ᱦᱮᱞᱳ ᱜᱟᱭᱤᱥ, ᱠᱟᱹᱡ ᱪᱩᱞᱩᱝ ᱢᱟᱲᱟᱝ ᱨᱮ ᱡᱟᱹᱯᱤᱫ ᱠᱷᱚᱱᱟᱜ ᱵᱮᱨᱮᱫ ᱟᱠᱟᱱᱟᱹᱧ ᱟᱨ ᱵᱮᱨᱮᱫ ᱠᱟᱛᱮ ᱛᱮᱦᱮᱧ ᱫᱚ ᱵᱷᱟᱵᱟ ᱠᱤᱫᱟᱹᱧ, ᱥᱚᱪᱟ ᱠᱤᱫᱟᱹᱧ ᱤᱧ ᱨᱮᱱ ᱚᱰᱤᱭᱮᱱᱥ ᱠᱚ ᱞᱟᱹᱜᱤᱫ ᱟᱹᱰᱤ ᱫᱤᱱ ᱵᱷᱤᱰᱤᱭᱳ ᱟᱹᱣᱨᱤᱧ ᱵᱮᱱᱟᱣᱟ ᱟᱨ ᱚᱱᱟ ᱠᱷᱟᱹᱛᱤᱨ ᱛᱮ ᱛᱮᱦᱮᱧ ᱵᱷᱤᱰᱤᱭᱳᱧ ᱵᱮᱱᱟᱣ ᱮᱫᱟ᱾ ᱛᱚ ᱯᱷᱨᱮᱱᱰ, ᱮᱵᱷᱨᱤᱰᱮ ᱤᱧᱟᱹᱜ ᱱᱚᱣᱟ ᱪᱮᱱᱮᱞ ᱨᱮᱫᱚ ᱞᱟᱭᱤᱯᱷᱥᱴᱟᱭᱤᱞ ᱵᱞᱚᱜ ᱜᱮ ᱦᱤᱡᱩᱜ ᱜᱮᱭᱟ᱾ ᱥᱟᱨᱟᱫᱤᱱ ᱪᱮᱫ ᱤᱧ ᱪᱤᱠᱟᱹᱭ ᱜᱮᱭᱟ ᱥᱮ ᱤᱧ ᱮᱵᱷᱨᱤᱰᱮ ᱜᱮ ᱪᱮᱫ ᱤᱧ ᱪᱤᱠᱟᱹᱭ ᱜᱮᱭᱟ, ᱡᱟᱹᱯᱤᱫ ᱠᱷᱚᱱᱟᱜ ᱵᱮᱨᱮᱫ ᱠᱟᱛᱮ ᱪᱮᱫ ᱤᱧ ᱪᱤᱠᱟᱹᱭᱟ ᱵᱟᱝ ᱪᱤᱠᱟᱹᱭᱟ, ᱱᱚᱣᱟ ᱠᱚ ᱞᱤᱭᱮ ᱜᱤᱧ ᱵᱷᱤᱰᱤᱭᱳ ᱮᱢ ᱨᱮᱱᱟᱜ ᱠᱳᱥᱤᱥ ᱜᱮᱭᱟ, ᱵᱟᱴ ᱤᱧᱟᱹᱜ ᱨᱤᱪᱟᱨᱡᱽ ᱵᱟᱹᱪᱩᱜ ᱠᱷᱟᱹᱛᱤᱨ ᱛᱮ ᱟᱨ ᱤᱱᱟᱹ ᱠᱷᱟᱹᱛᱤᱨ ᱛᱮ ᱵᱷᱤᱰᱤᱭᱳ ᱦᱚᱸ ᱵᱟᱝ ᱤᱧ ᱛᱮᱭᱟᱨᱟ ᱟᱨ ᱚᱱᱟ ᱠᱷᱟᱹᱛᱤᱨ ᱛᱮ ᱵᱷᱤᱰᱤᱭᱳ ᱵᱟᱝ ᱤᱧ ᱟᱯᱞᱳᱰᱮᱜᱼᱟ᱾ ᱟᱨ ᱤᱧ ᱵᱷᱟᱵᱟ ᱠᱤᱫᱟᱹᱧ ᱛᱮᱦᱮᱧ ᱫᱚ ᱟᱨ ᱵᱟᱨᱥᱤᱧ ᱯᱚᱨᱮ ᱤᱧᱟᱹᱜ ᱮᱭᱟᱨᱴᱮᱞ ᱨᱮᱱᱟᱜ ᱨᱤᱪᱟᱨᱡᱽ ᱪᱟᱵᱟᱜ ᱛᱤᱧᱟᱹ, ᱮᱨᱯᱚᱨ ᱵᱷᱳᱰᱟᱧ ᱨᱤᱪᱟᱨᱡᱽ ᱢᱟᱨᱟᱭᱟ ᱟᱨ ᱮᱨᱯᱚᱨ ᱠᱷᱚᱱ ᱟᱨᱚ ᱮᱵᱷᱨᱤᱰᱮ ᱜᱮ ᱵᱷᱤᱰᱤᱭᱳ ᱵᱮᱱᱟᱣ ᱨᱮᱱᱟᱜ ᱠᱳᱥᱤᱥᱟ᱾ ᱛᱚ ᱛᱮᱦᱮᱧ ᱫᱚ ᱪᱮᱫ ᱵᱟᱨ ᱠᱟᱱᱟ? ᱛᱮᱦᱮᱧ ᱫᱚ ᱢᱚᱱᱮ ᱦᱚᱭ ᱥᱮᱴᱟᱨᱰᱮ ᱠᱟᱱᱟ᱾ ᱟᱨ ᱛᱮᱦᱮᱧ ᱫᱚ ᱟᱞᱮᱭᱟᱜ ᱱᱚᱰᱮ ᱨᱟᱵᱚᱱ ᱯᱩᱲᱟᱹ ᱢᱮᱱᱟᱜᱼᱟ, ᱨᱟᱵᱚᱱ ᱯᱩᱲᱟᱹ ᱦᱚᱸ ᱧᱮᱞ ᱥᱟᱨᱟ ᱦᱩᱭᱩᱜᱼᱟ᱾ ᱟᱨ ᱱᱤᱛᱚᱜ ᱫᱚ ᱚᱱᱟ ᱠᱷᱟᱹᱛᱤᱨ ᱛᱮ ᱤᱱᱟᱹ ᱫᱷᱟᱣ ᱢᱮᱞᱟ ᱥᱮᱱ ᱦᱩᱭ ᱞᱮᱱᱟ᱾ ᱢᱮᱞᱟ ᱨᱮ ᱥᱮᱱ ᱯᱚᱨ ᱥᱟᱭᱠᱮᱞ ᱢᱟ ᱵᱟᱝ ᱟᱹᱜᱩ ᱦᱩᱭ ᱠᱟᱱᱟ, ᱥᱟᱭᱠᱮᱞ ᱢᱟ ᱟᱹᱛᱩ ᱨᱮ ᱢᱮᱱᱟᱜᱼᱟ᱾ ᱟᱨ ᱢᱟᱹᱥᱤ ᱚᱲᱟᱜ ᱥᱮᱱ ᱦᱩᱭ ᱞᱮᱱᱟ, ᱢᱟᱹᱥᱤ ᱚᱲᱟᱜ ᱫᱚ ᱨᱟᱫᱷᱟᱢᱳᱦᱚᱱᱯᱩᱨ ᱨᱮ᱾ ᱦᱟᱸᱰᱮ ᱢᱤᱫᱴᱮᱱ ᱜᱤᱫᱽᱨᱟᱹ ᱢᱮᱱᱟᱭᱟ, ᱩᱱᱤ ᱦᱤᱡᱩᱜᱼᱟ, ᱛᱟᱨᱯᱚᱨ ᱫᱤᱱ ᱞᱟᱹᱭ ᱠᱮᱫᱟ ᱵᱟᱭ ᱦᱮᱡ ᱟᱠᱟᱱᱟ᱾ ᱟᱨ ᱚᱱᱟ ᱠᱷᱟᱹᱛᱤᱨ ᱛᱮ ᱱᱤᱛᱚᱜ ᱩᱰᱩᱠ ᱦᱩᱭᱩᱜ ᱠᱟᱱᱟ, ᱚᱸᱰᱮ ᱥᱮᱱ ᱦᱩᱭᱩᱜᱼᱟ᱾ ᱪᱟᱹᱵᱤ ᱤᱫᱤ ᱦᱩᱭᱩᱜ ᱛᱤᱧᱟᱹ, ᱦᱮᱰᱯᱷᱳᱱ ᱤᱫᱤ ᱦᱩᱭᱩᱜ ᱛᱤᱧᱟᱹ᱾ ᱩᱰᱩᱠ ᱩᱛᱟᱹᱨ ᱠᱟᱱᱟ᱾ ᱱᱚᱣᱟ ᱫᱚ ᱥᱮᱞᱯᱷᱤ ᱥᱴᱮᱱᱰ ᱠᱟᱱᱟ, ᱥᱮᱞᱯᱷᱤ ᱥᱴᱮᱱᱰ ᱦᱚᱸ ᱤᱫᱤ ᱛᱚᱨᱟᱭ᱾ ᱴᱷᱤᱠ ᱜᱮᱭᱟ᱾ ᱮᱠᱞᱟ ᱜᱮ ᱛᱟᱲᱟᱢ ᱛᱟᱲᱟᱢ ᱛᱮ ᱥᱮᱱᱚᱜ ᱠᱟᱱᱟ᱾ ᱟᱹᱰᱤ ᱥᱤᱛᱩᱝ ᱠᱟᱫᱟ ᱟᱨ ᱮᱠᱞᱟ ᱜᱮ ᱛᱟᱲᱟᱢ ᱛᱟᱲᱟᱢ ᱛᱮ ᱥᱮᱱᱚᱜ ᱠᱟᱱᱟ᱾ ᱢᱤᱫᱴᱮᱱ ᱜᱟᱛᱮ ᱠᱚᱲᱟ ᱴᱷᱮᱱ, ᱢᱤᱫᱴᱮᱱ ᱜᱟᱛᱮ ᱠᱚᱲᱟ ᱥᱩᱱᱤᱞ, ᱩᱱᱤ ᱦᱚᱸ ᱦᱤᱡᱩᱜᱼᱟᱭ᱾ ᱟᱫᱚ ᱥᱟᱭᱠᱮᱞ ᱛᱤᱧ ᱥᱮᱱᱚᱜᱼᱟ ᱱᱚᱸᱰᱮ ᱠᱷᱚᱱᱟᱜ ᱯᱩᱨᱟᱹ ᱢᱟᱛᱷᱯᱩᱨ ᱥᱮᱱᱚᱜ ᱟᱹᱞᱤᱧ ᱵᱟᱨ ᱦᱚᱲ ᱜᱮ, ᱛᱟᱨᱯᱚᱨᱮ ᱞᱤᱧ ᱥᱮᱱᱚᱜᱼᱟ᱾ ᱛᱚ ᱜᱟᱭᱤᱥ, ᱱᱤᱛᱚᱜ ᱫᱚ ᱥᱟᱭᱠᱮᱞ ᱨᱮ ᱦᱮᱡ ᱟᱠᱟᱱᱟᱹᱧ, ᱤᱧ ᱜᱟᱛᱮ ᱪᱟᱹᱞᱩᱭᱮᱫᱟᱭ ᱥᱟᱭᱠᱮᱞ᱾ ᱟᱨ ᱱᱤᱛᱚᱜ ᱫᱚ ᱟᱹᱞᱤᱧ ᱥᱮᱱᱚᱜ ᱟᱹᱞᱤᱧ ᱢᱟᱛᱷᱯᱩᱨ᱾ ᱱᱤᱛᱚᱜ ᱫᱚ ᱦᱮᱱᱟᱜ ᱞᱤᱧᱟ ᱛᱚ ᱜᱳᱵᱤᱱᱫᱚ ᱵᱟᱡᱟᱨ ᱨᱮ ᱥᱮᱴᱮᱨ ᱠᱟᱛᱮ ᱠᱟᱱᱟᱞᱤᱧ᱾ ᱴᱷᱤᱠ ᱜᱮᱭᱟ, ᱛᱚ ᱜᱟᱭᱤᱥ, ᱩᱱᱤ ᱪᱟᱹᱞᱩᱭᱮᱫᱟᱭ, ᱧᱮᱞ ᱧᱟᱢᱮ ᱠᱟᱱᱟ ᱯᱮ᱾ ᱦᱟᱭ᱾ ᱛᱚ ᱴᱷᱤᱠ ᱜᱮᱭᱟ, ᱟᱹᱞᱤᱧ ᱥᱮᱱᱚᱜ ᱠᱟᱱᱟᱞᱤᱧ᱾ ᱛᱚ ᱢᱟᱛᱷᱯᱩᱨ ᱨᱮ ᱥᱮᱱ ᱞᱮᱠᱷᱟᱱ, ᱥᱮᱴᱮᱨ ᱞᱮᱠᱷᱟᱱ, ᱦᱟᱸᱰᱮ ᱱᱟ ᱫᱮᱠᱷᱟᱣ ᱟᱯᱮᱭᱟᱞᱮ ᱱᱟᱜ᱾ ᱛᱟᱲᱟᱢ ᱛᱮ ᱥᱮᱱᱚᱜ ᱠᱟᱱᱟ, ᱞᱟᱸᱜᱟᱭᱮᱱᱟᱞᱤᱧ᱾ ᱚᱱᱟ ᱠᱷᱟᱹᱛᱤᱨ ᱛᱮᱜᱮ ᱱᱤᱛᱚᱜ ᱫᱚ ᱛᱤᱸᱜᱩ ᱠᱟᱱᱟᱞᱤᱧ, ᱞᱟᱸᱜᱟ ᱟᱠᱟᱱ ᱛᱟᱹᱞᱤᱧ᱾ ᱟᱹᱰᱤ ᱠᱷᱟᱹᱪᱤ ᱜᱮ ᱥᱤᱛᱩᱝ ᱠᱟᱫᱟᱭ᱾ ᱨᱤᱢᱤᱞ ᱠᱚ ᱧᱮᱞ ᱧᱟᱢᱚᱜ ᱥᱮ ᱵᱟᱝᱟ ᱵᱟᱝ ᱵᱟᱰᱟᱭ, ᱧᱮᱞ ᱧᱟᱢᱚᱜᱼᱟ ᱨᱤᱢᱤᱞ ᱠᱚ᱾ ᱪᱚᱞᱚ ᱥᱮᱱ ᱞᱮᱱ ᱜᱮᱞᱟᱝ᱾ ᱴᱷᱤᱠ ᱜᱮᱭᱟ ᱜᱟᱭᱤᱥ, ᱛᱚ ᱱᱤᱛᱚᱜ ᱫᱚ ᱢᱟᱛᱷᱯᱩᱨ ᱪᱟᱞᱟᱜ ᱟᱹᱞᱤᱧ᱾ ᱢᱟᱛᱷᱯᱩᱨ ᱴᱮᱥᱚᱱ ᱨᱮ ᱪᱟᱞᱟᱣ ᱠᱟᱛᱮ ᱟᱫᱚ ᱦᱟᱸᱰᱮ ᱥᱮᱱ ᱦᱩᱭᱩᱜ ᱛᱟᱹᱞᱤᱧᱟ ᱨᱟᱫᱷᱟᱢᱳᱦᱚᱱᱯᱩᱨ᱾ ᱦᱤᱡᱩᱜ ᱠᱟᱱᱟ, ᱛᱚ ᱛᱤᱱᱨᱮ ᱫᱮᱡ ᱦᱩᱭᱩᱜᱼᱟ, ᱤᱧ ᱦᱤᱡᱩᱜ ᱠᱟᱱᱟ, ᱫᱮᱠᱷᱟᱣ ᱟᱵᱚᱱᱟ᱾ તો જ્યોતિ. জ্যোতিকে এপাশ থেকে মাঝখানে এসে বেড়াটা মাঝখানে পেয়ে গেছো নাকি জ্যোতি? হবে। বেড়াটা দে, আর ও কি খাবে? দে, ওকে একটা দে। বল। তুই লাইভ ভিডিও করবি না? YouTube channel কি বেড়া? আরে, এটা চ্যানেলের নাম বল। জ্যোতি, মোর ইউটিউব চ্যানেল নাম বলে দিবি তো। বলবি তো, তোর বলতে সুনীল মুর্মু, সুনীল মুর্মু ব্লগ। ইন্ডিয়ান ভিলেজ বয়। বল, কিছু বলবি? কি বলবো? বউ পাইছো না পাও না, এটা বল। বউ গাইস, ভাই, বউ পাইনি তো। সোজা দাও একটা। হ্যাঁ, কে পাচ্ছে? খাচ্ছে। ᱨᱟᱫᱷᱟᱢᱳᱦᱚᱱᱯᱩᱨ ᱠᱷᱚᱱ ᱱᱤᱛᱚᱜ ᱚᱲᱟᱜ ᱥᱮᱱ ᱦᱩᱭᱩᱜᱼᱟ, ᱢᱟᱛᱠᱩᱨ ᱨᱮᱱᱟᱜ ᱜᱟᱹᱰᱤ ᱦᱮᱡ ᱮᱱᱟ᱾ ᱛᱚ ᱜᱟᱭᱤᱥ, ᱟᱹᱞᱤᱧ ᱱᱤᱛ ᱜᱮ ᱢᱟᱛᱠᱩᱨ ᱴᱮᱥᱚᱱ ᱨᱮ ᱟᱬᱜᱚ ᱠᱟᱛᱮᱫ ᱚᱲᱟᱜ ᱥᱮᱫ ᱢᱚᱦᱰᱟᱜ ᱠᱟᱱᱟᱞᱤᱧ᱾ ᱛᱚ ᱱᱤᱛᱚᱜ ᱫᱚ ᱠᱟᱹᱡ ᱵᱟᱛᱟᱥ ᱦᱟᱣᱟ ᱡᱚᱢᱮᱫᱼᱟ ᱞᱤᱧ, ᱟᱹᱰᱤ ᱜᱟᱱ ᱩᱫᱽᱜᱟᱹᱨ ᱩᱛᱟᱹᱨ ᱠᱟᱜ ᱞᱤᱧᱟ᱾ ᱛᱚ ᱦᱟᱱᱮ ᱦᱟᱸᱰᱮ ᱢᱤᱫ ᱜᱟᱛᱮ ᱦᱟᱸᱰᱮ ᱛᱤᱸᱜᱩ ᱠᱟᱱᱟᱭ ᱟᱨ ᱤᱧ ᱫᱚ ᱱᱤᱛᱚᱜ ᱢᱳᱵᱟᱭᱤᱞ ᱤᱧ ᱥᱟᱵ ᱠᱟᱛᱮ ᱟᱯᱮ ᱴᱷᱮᱱ ᱥᱮᱭᱟᱨ ᱤᱧ ᱡᱮ ᱱᱤᱛᱚᱜ ᱫᱚ ᱦᱮᱱᱟᱜᱼᱟ ᱢᱟᱛᱠᱩᱨ ᱠᱷᱚᱱᱟᱜ ᱱᱚᱣᱟ ᱚᱠᱟ ᱣᱟᱲᱫᱟ ᱨᱟᱥᱛᱟ ᱨᱮᱱᱟᱜ, ᱢᱟᱛᱠᱩᱨ ᱪᱮᱫ ᱠᱟᱛᱮ ᱟᱨ ᱢᱤᱫᱴᱮᱱ ᱨᱟᱥᱛᱟ ᱩᱰᱩᱠ ᱠᱟᱱ ᱫᱚ, ᱚᱱᱛᱮ ᱥᱮᱢᱪᱚᱠ ᱪᱟᱞᱟᱣ ᱠᱟᱱᱟ, ᱱᱚᱛᱮ ᱣᱟᱲᱫᱟ ᱥᱮᱫ ᱠᱟᱛᱮ ᱱᱚᱝᱠᱟ ᱫᱚ ᱵᱷᱤᱛᱤᱨ ᱛᱮ ᱟᱨ ᱪᱮᱫ, ᱚᱱᱟ ᱵᱷᱤᱛᱤᱨ ᱛᱮᱜᱮ ᱥᱮᱱᱚᱜ ᱟᱹᱞᱤᱧ, ᱦᱟᱱᱟ ᱢᱟᱴᱷ ᱛᱮ ᱵᱟᱹᱞᱤᱧ ᱥᱮᱱᱚᱜ ᱟᱹᱞᱤᱧ ᱦᱟᱱᱟ ᱨᱟᱥᱛᱟ ᱛᱮᱫᱚ᱾ ᱟᱨ ᱦᱟᱱᱠᱟ ᱛᱮᱫᱚ ᱟᱹᱰᱤ ᱜᱟᱱ ᱥᱤᱛᱩᱝᱟ, ᱨᱟᱥᱛᱟ ᱦᱚᱸ ᱠᱷᱟᱨᱟᱯ ᱜᱮᱭᱟ᱾ ᱱᱚᱣᱟ ᱨᱟᱥᱛᱟ ᱫᱚ ᱛᱚᱵᱩ ᱢᱟᱱᱮ ᱟᱹᱰᱤ ᱜᱟᱱ ᱜᱮ ᱯᱞᱮᱱ ᱜᱮᱭᱟ, ᱚᱱᱟ ᱫᱚ ᱪᱟᱞᱟᱜ ᱦᱚᱸ ᱜᱟᱱᱚᱜ ᱜᱮᱭᱟ᱾ ᱛᱚ ᱱᱤᱛᱚᱜ ᱫᱚ ᱱᱚᱣᱟ ᱨᱟᱥᱛᱟ ᱛᱮᱜᱮ ᱥᱮᱱᱚᱜ ᱟᱹᱞᱤᱧ, ᱴᱷᱤᱠ ᱜᱮᱭᱟ᱾ ᱩᱱᱠᱩ ᱜᱟᱹᱰᱤ ᱠᱚ ᱥᱮᱱ ᱮᱱᱟ ᱠᱚ ᱦᱟᱱᱟ ᱴᱳᱴᱳ ᱠᱚᱛᱮ, ᱦᱟᱱᱛᱮ ᱦᱟᱱᱛᱮ ᱜᱮ ᱥᱮᱱ ᱦᱩᱭᱩᱜᱼᱟ ᱱᱟᱜ᱾ ᱱᱚᱝᱠᱟ ᱛᱮ ᱛᱤᱸᱜᱩ ᱠᱟᱱᱟᱞᱤᱧ, ᱱᱚᱰᱮ ᱫᱚ ᱡᱤᱨᱟᱹᱜ ᱠᱟᱱᱟᱞᱤᱧ, ᱩᱫᱽᱜᱟᱹᱨ ᱛᱮ ᱞᱚᱦᱚᱫ ᱪᱟᱵᱟ ᱠᱟᱱᱟᱞᱤᱧ, ᱴᱷᱤᱠ ᱜᱮᱭᱟ᱾ ᱥᱟᱭᱠᱮᱞ, ᱚᱱᱟ ᱥᱟᱭᱠᱮᱞ ᱴᱟᱜ ᱟᱹᱜᱩ ᱦᱩᱭᱱᱟ, ᱚᱱᱟ ᱥᱟᱭᱠᱮᱞ ᱜᱮ ᱦᱩᱭ ᱞᱮᱱᱟ᱾ ᱥᱟᱭᱠᱮᱞ ᱨᱮᱱᱟᱜ ᱚᱵᱚᱥᱛᱟ ᱦᱚᱸ ᱪᱟᱵᱟ ᱩᱛᱟᱹᱨ ᱟᱠᱟᱱᱟ, ᱯᱷᱩᱞᱟᱹᱣ ᱠᱟᱱᱟ᱾ ᱧᱮᱞ ᱧᱟᱢᱮᱫ ᱯᱮ ᱥᱮ ᱵᱟᱝᱟ ᱵᱟᱝ, ᱚᱱᱟ ᱫᱚ ᱵᱟᱡᱟᱜ ᱠᱟᱱᱟ ᱠᱷᱮᱴᱮᱝ, ᱮᱭ, ᱟᱨ ᱢᱤᱫ ᱫᱷᱟᱣ ᱟᱹᱪᱩᱨ ᱜᱮ ᱵᱟᱡᱟᱜ, ᱵᱩᱡᱽ ᱫᱟᱲᱮᱭᱟᱜ ᱯᱮ᱾ ᱠᱷᱮᱴᱮᱝ, ᱚᱱᱟ ᱚᱸᱰᱮ ᱟᱹᱰᱤ ᱡᱳᱨ ᱵᱟᱡᱟᱜ ᱠᱟᱱᱟ, ᱥᱟᱭᱠᱮᱞ ᱪᱟᱹᱞᱩ ᱞᱮᱠᱷᱟᱱ ᱜᱮ ᱡᱳᱨ ᱵᱟᱡᱟᱜ ᱠᱟᱱᱟ᱾ ᱚᱠᱟᱨᱮ ᱯᱷᱟᱴᱟᱣ ᱠᱟᱱᱟ ᱫᱮᱠᱷᱟᱣ ᱟᱯᱮ ᱠᱟᱹᱱᱟᱹᱧ, ᱡᱟᱥᱴ ᱯᱷᱟᱴᱟᱣ ᱟᱠᱟᱱ ᱛᱤᱧᱟᱹ, ᱴᱟᱭᱟᱨ ᱴᱟᱜ ᱩᱰᱩᱠ ᱥᱟᱲ ᱟᱠᱟᱱ ᱛᱤᱧᱟᱹ᱾ ᱴᱷᱤᱠ ᱜᱮᱭᱟ, ᱚᱱᱮ ᱚᱱᱟ ᱯᱷᱟᱴᱟᱣ ᱟᱠᱟᱱ ᱠᱷᱟᱹᱛᱤᱨ ᱛᱮᱜᱮ ᱯᱨᱚᱵᱞᱮᱢ ᱨᱮ ᱧᱩᱨᱩ ᱟᱠᱟᱱᱟ᱾ ᱚᱱᱟᱴᱟᱜ ᱜᱮ ᱪᱮᱧᱡᱽ ᱦᱩᱭ ᱠᱟᱱᱟ, ᱠᱳᱱᱳ ᱪᱮᱧᱡᱽ ᱵᱟᱝ ᱦᱩᱭ ᱠᱟᱱᱟ᱾ ᱱᱤᱛᱚᱜ ᱫᱚ ᱪᱟᱞᱟᱜ ᱦᱩᱭᱩᱜᱼᱟ, ᱟᱹᱰᱤ ᱜᱟᱱ ᱜᱮ ᱨᱟᱥᱛᱟ ᱦᱚᱸ ᱥᱮᱱ ᱦᱩᱭᱩᱜᱼᱟ ᱥᱮ᱾ ᱩᱯᱷ, ᱟᱹᱰᱤ ᱜᱟᱱ ᱥᱤᱛᱩᱝ ᱠᱟᱱᱟ᱾ ᱱᱤᱛ ᱜᱤᱧ ᱦᱮᱡ ᱮᱱᱟ ᱚᱲᱟᱜ᱾ ᱚᱲᱟᱜ ᱱᱤᱛ ᱜᱤᱧ ᱥᱮᱴᱮᱨ ᱟᱠᱟᱱᱟ᱾ ᱱᱤᱛ ᱜᱮ ᱢᱟᱛᱷᱯᱩᱨ ᱠᱷᱚᱱᱟᱜ ᱚᱲᱟᱜ ᱤᱧ ᱦᱮᱡ ᱮᱱᱟ᱾ ᱱᱤᱛᱚᱜ ᱵᱟᱡᱟᱜ ᱠᱟᱱᱟ, ᱛᱤᱱᱟᱹᱜ ᱵᱟᱡᱟᱜ ᱠᱟᱱᱟ ᱫᱮᱠᱷᱟᱣ ᱟᱯᱮ ᱠᱟᱱᱟ᱾ 1ᱴᱟ 38, 1ᱴᱟ 38᱾ ᱚᱱᱟ ᱨᱮᱱ ᱴᱟᱭᱤᱢ ᱫᱮᱠᱷᱟᱣ ᱟᱯᱮ ᱠᱟᱱᱟ ᱡᱟᱥᱴ᱾ ᱧᱟᱢᱚᱜ ᱠᱟᱱᱟ ᱥᱮ ᱵᱟᱝᱟ? 1ᱴᱟ 37, 1ᱴᱟ 37 ᱧᱮᱞᱟᱢ ᱯᱮ, ᱠᱤᱱᱛᱩ 1ᱴᱟ 38 ᱵᱟᱡᱟᱣ ᱠᱟᱱᱟ᱾ ᱴᱷᱤᱠ ᱜᱮᱭᱟ, ᱱᱤᱛ ᱜᱮ ᱚᱲᱟᱜ ᱤᱧ ᱥᱮᱴᱮᱨ ᱠᱟᱱᱟ᱾ ᱥᱮᱴᱮᱨ ᱠᱟᱛᱮ ᱫᱚ ᱱᱚᱰᱮ ᱚᱲᱟᱜ ᱤᱧ ᱫᱩᱲᱩᱵ ᱠᱟᱱᱟ᱾ ᱥᱴᱮᱱᱰ ᱠᱚ ᱱᱚᱝᱠᱟ ᱜᱮ ᱢᱮᱱᱟᱜᱼᱟ, ᱱᱚᱝᱠᱟ ᱜᱤᱧ ᱵᱟᱹᱜᱤ ᱞᱮᱫᱼᱟ, ᱡᱮᱨᱚᱠᱚᱢ ᱱᱚᱝᱠᱟ ᱜᱮ ᱦᱮᱱᱟᱜ ᱛᱤᱧᱟ, ᱡᱮᱨᱚᱠᱚᱢ ᱤᱧ ᱵᱟᱹᱜᱤ ᱞᱮᱫᱼᱟ ᱱᱚᱝᱠᱟ ᱜᱮ ᱢᱮᱱᱟᱜ ᱛᱤᱧᱟ᱾ ᱞᱩᱛᱩᱨ ᱨᱮᱫᱚ ᱪᱤᱠᱟᱹ ᱮᱱ ᱛᱤᱧᱟ ᱥᱮ ᱪᱮᱫ? ᱥᱟᱞᱟ ᱟᱹᱰᱤ ᱜᱟᱱ ᱥᱤᱛᱩᱝ ᱠᱟᱱᱟ᱾ ᱛᱚ ᱥᱤᱛᱩᱝ ᱥᱤᱛᱩᱝ ᱨᱮ ᱦᱮᱡ ᱛᱮ ᱢᱮᱫ ᱦᱟᱱᱟ ᱠᱚ ᱟᱨᱟᱜ ᱪᱟᱵᱟᱭᱮᱱᱟ᱾ ᱢᱟᱱᱮ ᱩᱰᱩᱠ ᱦᱩᱭ ᱠᱟᱱᱟ ᱚᱲᱟᱜ ᱨᱮ 10ᱴᱟ ᱥᱚᱢᱚᱭ, ᱚᱲᱟᱜ ᱨᱮ ᱥᱮᱴᱮᱨ ᱦᱩᱭ ᱠᱟᱱᱟ 1ᱴᱟ 38, 1ᱴᱟ 38, 1:30ᱴᱟ ᱜᱮ ᱥᱟᱵ ᱢᱮᱥᱮ᱾ ᱢᱟᱱᱮ ᱵᱟᱡᱟᱣᱮᱱᱟ 10ᱴᱟ, 10ᱴᱟ, 11ᱴᱟ, 12ᱴᱟ, 1ᱴᱟ, 1 ᱜᱷᱚᱱᱴᱟ, 2, 3, 3.5 ᱜᱷᱚᱱᱴᱟ ᱠᱷᱟᱱ ᱛᱮᱜᱮ ᱚᱲᱟᱜ ᱥᱮᱴᱮᱨ ᱦᱩᱭ, ᱪᱟᱞᱟᱜ ᱟᱨ ᱦᱤᱡᱩᱜ᱾ ᱴᱷᱤᱠ ᱜᱮᱭᱟ ᱯᱷᱨᱮᱱᱰ, ᱛᱚ ᱱᱚᱛᱮᱱᱟᱜ ᱵᱷᱤᱰᱤᱭᱳ ᱫᱚ ᱛᱚ ᱱᱚᱰᱮ ᱜᱮ ᱤᱱᱠᱟᱹᱜ ᱠᱟᱱᱟ᱾ ᱛᱚ ᱡᱟᱦᱟᱸᱭ ᱠᱚ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱠᱟᱜ ᱯᱮ᱾ ᱟᱨ ᱡᱟᱦᱟᱸᱭ ᱠᱚ ᱤᱧ ᱯᱷᱮᱥᱵᱩᱠ ᱯᱮᱡᱽ ᱨᱮ ᱟᱹᱞᱤᱧ ᱯᱷᱚᱞᱳ ᱱᱟᱯᱮ, ᱥᱩᱱᱤᱞ ᱢᱩᱨᱢᱩ ᱯᱷᱮᱥᱵᱩᱠ ᱯᱮᱡᱽ ᱨᱮ ᱯᱷᱚᱞᱳ ᱫᱟᱲᱮᱭᱟᱱᱟ ᱯᱮ᱾ ᱟᱨ ᱰᱤᱥᱠᱨᱤᱯᱥᱚᱱ ᱨᱮ ᱞᱤᱝᱠ ᱢᱮᱱᱟᱜᱼᱟ᱾ ᱟᱨ ᱡᱟᱦᱟᱸᱭ ᱠᱚ ᱵᱷᱤᱰᱤᱭᱳ ᱠᱚ ᱵᱟᱯᱮ ᱞᱟᱭᱤᱠ ᱠᱟᱜ ᱠᱟᱱᱟ, ᱛᱚ ᱵᱷᱤᱰᱤᱭᱳ ᱠᱚ ᱢᱤᱫᱴᱮᱱ ᱞᱟᱭᱤᱠ ᱟᱯᱮ ᱟᱨ ᱥᱮᱭᱟᱨ ᱫᱚ ᱟᱞᱚᱯᱮ ᱦᱤᱲᱤᱧᱟ᱾ ᱛᱚ ᱥᱮᱭᱟᱨ ᱦᱚᱸ ᱫᱟᱲᱮᱭᱟᱜᱼᱟ ᱯᱮ, ᱥᱮᱭᱟᱨ ᱯᱮ᱾ ᱛᱚ ᱱᱟᱯᱟᱭ ᱵᱟᱵᱟ ᱱᱮᱠᱥᱴ ᱵᱷᱤᱰᱤᱭᱳ ᱨᱮ, ᱴᱷᱤᱠ ᱜᱮᱭᱟ ᱯᱷᱨᱮᱱᱰ, ᱵᱟᱭ ᱵᱟᱭ᱾